ᱛᱮᱦᱮᱧᱟᱜ ᱠᱟᱹᱦᱱᱤ ᱫᱚ ᱦᱩᱰᱤᱧ ᱜᱮᱭᱟ, ᱢᱮᱱᱠᱷᱟᱱ ᱱᱚᱣᱟ ᱠᱷᱚᱱ ᱥᱮᱬᱟ ᱛᱮᱱᱟᱜ ᱫᱚ ᱟᱹᱰᱤ ᱢᱟᱨᱟᱝᱟ᱾ ᱠᱩᱥᱤᱭᱟᱫ ᱠᱷᱟᱱ ᱵᱚᱱ ᱞᱟᱭᱤᱠ ᱟᱜ ᱢᱟ ᱟᱨ ᱥᱮᱭᱟᱨ ᱠᱟᱛᱮᱫ ᱜᱟᱛᱮ ᱦᱚᱸᱵᱚᱱ ᱟᱸᱡᱚᱢ ᱦᱚᱪᱚ ᱠᱚᱢᱟ᱾ ᱵᱤᱠᱠᱷᱟᱛᱚ ᱵᱤᱜᱽᱜᱟᱱᱤ ᱟᱭᱤᱱᱥᱴᱟᱭᱤᱱ ᱨᱮᱱ ᱰᱨᱟᱭᱵᱷᱟᱨ ᱢᱤᱫ ᱫᱤᱱ ᱟᱭᱤᱱᱥᱴᱟᱭᱤᱱ ᱮ ᱢᱮᱛᱟᱭ ᱠᱟᱱᱟ, "ᱜᱚᱢᱠᱮ, ᱟᱢ ᱥᱟᱱᱟᱢ ᱥᱚᱵᱷᱟ ᱨᱮᱜᱮ ᱡᱟᱦᱟᱸ ᱠᱚ ᱵᱷᱟᱥᱚᱱᱮᱢ ᱮᱢᱟ, ᱚᱱᱟ ᱫᱚ ᱯᱩᱨᱟᱹ ᱢᱩᱠᱷᱚᱥᱛᱚ ᱦᱩᱭ ᱟᱠᱟᱱ ᱛᱤᱧᱟ᱾" ᱱᱚᱣᱟ ᱠᱟᱛᱷᱟ ᱟᱸᱡᱚᱢ ᱠᱟᱛᱮᱫ ᱟᱭᱤᱱᱥᱴᱟᱭᱤᱱ ᱦᱟᱦᱟᱲᱟᱜ ᱥᱟᱞᱟᱜ ᱮ ᱢᱮᱱ ᱠᱮᱫᱟ, "ᱟᱪᱪᱷᱟ, ᱛᱟᱦᱞᱮ ᱛᱟᱭᱚᱢ ᱫᱟᱨᱟᱢ ᱢᱤᱴᱤᱝ ᱡᱟᱦᱟᱸ ᱨᱤᱧ ᱪᱟᱞᱟᱜᱼᱟ, ᱚᱸᱰᱮᱱ ᱠᱚ ᱦᱚᱲ ᱤᱧ ᱵᱟᱠᱚ ᱩᱨᱩᱢᱤᱧᱟ, ᱮᱠᱫᱚᱢ ᱱᱟᱣᱟ ᱡᱟᱭᱜᱟ᱾ ᱢᱮᱱᱠᱷᱟᱱᱮᱢ ᱤᱧ ᱵᱚᱫᱚᱞ ᱛᱮ ᱵᱷᱟᱥᱚᱱᱮᱢ ᱮᱢ ᱫᱟᱲᱮᱭᱟᱜᱼᱟ ᱟᱨ ᱤᱧ ᱫᱚ ᱰᱨᱟᱭᱵᱷᱟᱨ ᱞᱮᱠᱟᱧ ᱫᱩᱲᱩᱵ ᱠᱚᱜᱼᱟ᱾" ᱫᱟᱣ ᱮ ᱧᱟᱢ ᱠᱮᱫ ᱠᱷᱟᱱ ᱰᱨᱟᱭᱵᱷᱟᱨ ᱛᱟᱭᱚᱢ ᱫᱟᱨᱟᱢ ᱥᱚᱵᱷᱟ ᱨᱮ ᱦᱩᱵᱟᱹᱦᱩ ᱟᱭᱤᱱᱥᱴᱟᱭᱤᱱ ᱞᱮᱠᱟᱜᱮ ᱜᱚᱲ ᱜᱚᱲᱮ ᱵᱷᱟᱥᱚᱱ ᱠᱮᱫᱟ᱾ ᱥᱮᱴᱮᱨ ᱟᱠᱟᱱ ᱢᱟᱹᱱᱟᱱ ᱦᱚᱲ ᱠᱚ ᱵᱷᱟᱥᱚᱱ ᱟᱸᱡᱚᱢ ᱠᱟᱛᱮᱫ ᱛᱤ ᱛᱷᱟᱭᱚ ᱟᱛᱮᱫ ᱠᱚ ᱥᱟᱨᱦᱟᱣ ᱠᱮᱫᱮᱭᱟ᱾ ᱤᱱᱟᱹ ᱛᱟᱭᱚᱢ ᱢᱟᱹᱱᱟᱱ ᱯᱮᱲᱟ ᱠᱚ ᱰᱨᱟᱭᱵᱷᱟᱨ ᱫᱚ ᱟᱭᱤᱱᱥᱴᱟᱭᱤᱱ ᱢᱚᱱᱮ ᱠᱟᱛᱮᱫ ᱜᱟᱹᱰᱤ ᱴᱷᱮᱱ ᱠᱚ ᱥᱮᱴᱮᱨ ᱦᱚᱴᱚ ᱠᱟᱭ ᱠᱟᱱ ᱡᱚᱠᱷᱟᱡ ᱢᱤᱫ ᱦᱚᱲᱮ ᱠᱩᱞᱤ ᱠᱮᱫᱮᱭᱟ, "ᱜᱚᱢᱠᱮ, ᱚᱱᱟ ᱟᱯᱮᱠᱠᱷᱤᱠ ᱨᱮᱱᱟᱜ ᱡᱟᱦᱟᱸ ᱰᱮᱯᱷᱤᱱᱮᱥᱚᱱ ᱮᱢ ᱞᱟᱹᱭ ᱠᱮᱫᱟ, ᱫᱟᱭᱟ ᱠᱟᱛᱮᱫ ᱟᱨ ᱢᱤᱫ ᱫᱷᱟᱣ ᱦᱩᱰᱤᱧ ᱢᱟᱪᱷᱟᱛᱮᱢ ᱵᱩᱡᱷᱟᱹᱣᱟᱹᱧ ᱠᱷᱟᱱ ᱟᱹᱰᱤ ᱵᱷᱟᱜᱮ ᱠᱚᱜᱼᱟ᱾" ᱟᱥᱚᱞ ᱟᱭᱤᱱᱥᱴᱟᱭᱤᱱ ᱮ ᱧᱮᱞ ᱠᱮᱫᱟ, ᱱᱤᱛ ᱫᱚ ᱰᱨᱟᱭᱵᱷᱟᱨ ᱵᱤᱯᱚᱫ ᱨᱮᱭ ᱯᱟᱲᱟᱣ ᱟᱠᱟᱱᱟ᱾ ᱱᱤᱛ ᱫᱚ ᱱᱟᱦᱟᱜ ᱮ ᱥᱟᱵ ᱦᱚᱪᱚᱜᱼᱟ ᱟᱭᱤᱱᱥᱴᱟᱭᱤᱱ ᱵᱟᱝ ᱠᱟᱱᱟᱭ ᱢᱮᱱᱛᱮ᱾ ᱢᱮᱱᱠᱷᱟᱱ ᱰᱨᱟᱭᱵᱷᱟᱨᱟᱜ ᱛᱮᱞᱟ ᱟᱸᱡᱚᱢ ᱠᱟᱛᱮᱭ ᱦᱟᱦᱟᱲᱟᱜ ᱮᱱᱟ᱾ ᱰᱨᱟᱭᱵᱷᱟᱨ ᱮ ᱢᱮᱱ ᱠᱮᱫᱟ, "ᱱᱚᱣᱟ ᱥᱚᱦᱚᱡ ᱡᱤᱱᱤᱥ ᱦᱚᱸ ᱟᱢᱟᱜ ᱵᱚᱦᱚᱜ ᱨᱮ ᱵᱟᱝ ᱵᱚᱞᱚ ᱞᱮᱱᱟ? ᱤᱧ ᱨᱮᱱ ᱰᱨᱟᱭᱵᱷᱟᱨ ᱠᱩᱞᱤᱭᱮᱢ ᱫᱚ ᱱᱟᱦᱟᱜ ᱮ ᱞᱟᱹᱭ ᱵᱩᱡᱷᱟᱹᱣ ᱟᱢᱟ᱾" ᱱᱚᱣᱟ ᱠᱟᱹᱦᱱᱤ ᱠᱷᱚᱱ ᱵᱟᱰᱟᱭ ᱛᱮᱱᱟᱜ ᱫᱚ ᱦᱩᱭᱩᱜ ᱠᱟᱱᱟ, ᱡᱮᱢᱚᱱ ᱦᱚᱲ ᱥᱟᱞᱟᱜ ᱮᱢ ᱫᱟᱬᱟᱱᱟ, ᱟᱢ ᱦᱚᱸ ᱚᱱᱠᱟ ᱜᱮᱢ ᱦᱩᱭᱩᱜᱼᱟ᱾ ᱵᱷᱟᱜᱮ ᱦᱚᱲ ᱥᱟᱞᱟᱜ ᱠᱷᱟᱱ ᱵᱷᱟᱜᱮ, ᱵᱟᱹᱲᱤᱡ ᱦᱚᱲ ᱥᱟᱞᱟᱜ ᱠᱷᱟᱱ ᱵᱟᱹᱲᱤᱡ, ᱵᱩᱫᱽᱫᱷᱤᱢᱟᱱ ᱦᱚᱲ ᱥᱟᱞᱟᱜ ᱠᱷᱟᱱ ᱵᱩᱫᱽᱫᱷᱤᱢᱟᱱ, ᱟᱨ ᱵᱚᱠᱟ ᱦᱚᱲ ᱥᱟᱞᱟᱜ ᱠᱷᱟᱱ ᱵᱚᱠᱟ᱾